ᱡᱤᱵᱚᱱ, ᱡᱩᱢᱤᱫ ᱜᱮ ᱥᱚᱢᱟᱡᱽ, ᱡᱩᱢᱤᱫ ᱜᱮ ᱫᱷᱚᱨᱚᱢ, ᱡᱩᱢᱤᱫ ᱨᱮᱜᱮ ᱫᱩᱞᱟᱹᱲ, ᱡᱩᱢᱤᱫ ᱨᱮᱜᱮ ᱡᱤᱛᱠᱟᱹᱨ᱾ ᱫᱮᱞᱟ ᱵᱚ ᱡᱩᱢᱤᱫᱚᱜᱼᱟ, ᱫᱮᱞᱟ ᱵᱚ ᱡᱩᱢᱤᱫᱚᱜᱼᱟ᱾ ᱟᱫᱚ ᱛᱮᱦᱮᱧ ᱦᱟᱹᱵᱤᱡ ᱟᱹᱫᱤᱵᱟᱹᱥᱤ ᱫᱚ ᱡᱩᱢᱤᱫ ᱨᱮ ᱵᱟᱹᱱᱩᱜ ᱠᱚᱣᱟ᱾ ᱚᱱᱟᱛᱮ ᱟᱵᱚ ᱡᱷᱟᱲᱠᱷᱚᱸᱰ ᱨᱟᱡᱽ ᱵᱚ ᱧᱟᱢ ᱠᱮᱜᱼᱟ, ᱢᱮᱱᱠᱷᱟᱱ ᱪᱟᱯᱚ ᱡᱩᱲᱩ ᱜᱮ᱾ ᱥᱟᱱᱛᱟᱞᱤ ᱯᱟᱹᱨᱥᱤ ᱵᱚ 8 ᱥᱤᱰᱩᱞ ᱠᱮᱜᱼᱟ, ᱮᱱ ᱨᱮᱦᱚᱸ ᱪᱟᱯᱚ ᱡᱩᱲᱩ ᱜᱮ᱾ ᱛᱚ ᱡᱟᱵ ᱛᱟᱠ ᱵᱟᱵᱚ ᱡᱩᱢᱤᱫᱚᱜᱼᱟ, ᱟᱵᱚ ᱫᱚ ᱪᱮᱫ ᱡᱩᱲᱩ ᱦᱚᱸ ᱵᱟᱵᱚ ᱧᱟᱢᱟ᱾ ᱟᱵᱚᱣᱟᱜ ᱠᱩᱨᱩᱢᱩᱴᱩ ᱛᱮ ᱥᱟᱨᱱᱟ ᱫᱷᱚᱨᱚᱢ ᱠᱳᱰ ᱡᱩᱲᱩ ᱦᱚᱸᱵᱚ ᱧᱟᱢᱟ᱾ ᱤᱱᱟᱹ ᱛᱟᱭᱚᱢ ᱦᱚᱸ ᱡᱩᱫᱤ ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱧᱟᱢ, ᱦᱤᱥᱟᱹ ᱥᱩᱭᱟᱹ, ᱵᱷᱳᱴ ᱠᱤᱨᱤᱧ ᱟᱹᱠᱷᱨᱤᱧ ᱨᱮᱜᱮ ᱵᱚ ᱛᱟᱦᱮᱱᱟ, ᱟᱹᱫᱤᱵᱟᱹᱥᱤ ᱢᱚᱦᱤᱞᱟ ᱵᱤᱨᱳᱫᱷᱤ ᱢᱟᱱᱥᱤᱠᱛᱟ ᱵᱚ ᱫᱚᱦᱚᱭᱟ ᱟᱨ ᱟᱯᱱᱟ ᱟᱯᱱᱤ ᱞᱟᱡ ᱟᱨ ᱯᱚᱨᱤᱵᱟᱨ ᱞᱟᱹᱜᱤᱫ ᱜᱮᱵᱚ ᱩᱭᱦᱟᱹᱨᱟ, ᱠᱟᱹᱢᱤᱭᱟ, ᱤᱱᱟᱹᱠᱷᱟᱱ ᱥᱟᱨᱱᱟ ᱫᱷᱚᱨᱚᱢ ᱠᱳᱰ ᱡᱩᱲᱩ ᱧᱟᱢ ᱠᱟᱛᱮ ᱦᱚᱸ ᱟᱵᱚ ᱫᱚ ᱱᱟᱦᱟᱜ ᱪᱟᱯᱚ ᱡᱩᱲᱩᱜ ᱜᱮᱭᱟ ᱵᱚ᱾ ᱟᱫᱚ ᱤᱱᱟᱹᱠᱷᱟᱱ ᱱᱚᱣᱟ ᱡᱩᱢᱤᱫ ᱪᱮᱫᱟᱜ ᱵᱟᱵᱚ ᱵᱮᱱᱟᱣ ᱫᱟᱲᱮ ᱟᱠᱟᱣᱟᱫᱼᱟ ᱱᱤᱛ ᱦᱟᱹᱵᱤᱡ, ᱱᱚᱣᱟ ᱠᱟᱹᱡ ᱤᱧᱤᱧ ᱵᱩᱡᱷᱟᱹᱣ ᱯᱮᱭᱟ᱾ ᱥᱤᱥᱴᱮᱢᱮᱴᱤᱠ ᱯᱨᱚᱵᱞᱮᱢ ᱫᱚ ᱪᱮᱫ ᱠᱟᱱᱟ? ᱱᱚᱢᱵᱚᱨ 1, ᱟᱵᱚ ᱥᱟᱸᱜᱮ ᱦᱚᱲ ᱟᱹᱛᱩ ᱟᱹᱛᱩ ᱨᱮᱜᱮ ᱢᱮᱱᱟᱜ ᱵᱚᱣᱟ᱾ ᱟᱨ ᱚᱠᱟ ᱟᱹᱛᱩ ᱨᱮᱦᱚᱸ ᱛᱮᱦᱮᱧᱟᱜ ᱛᱟᱹᱨᱤᱠᱷ ᱨᱮᱫᱚ ᱦᱤᱸᱥᱟᱹ ᱥᱩᱭᱟᱹ ᱵᱟᱭ ᱪᱟᱵᱟ ᱟᱠᱟᱱᱟ, ᱵᱩᱞᱩᱜ ᱨᱩᱢᱩᱜ ᱠᱚ ᱵᱟᱠᱚ ᱪᱟᱵᱟ ᱟᱠᱟᱱᱟ, ᱟᱹᱛᱩ ᱨᱮ ᱨᱟᱡᱽᱱᱤᱛᱤᱠ ᱯᱟᱨᱴᱤ ᱨᱤᱱ, ᱴᱷᱤᱠᱟᱹᱫᱟᱨ ᱨᱤᱱ, ᱫᱤᱠᱩ ᱨᱤᱱ ᱫᱟᱞᱟᱞ ᱵᱟᱠᱚ ᱪᱟᱵᱟᱜ ᱠᱟᱱᱟ, ᱟᱨ ᱟᱹᱰᱤ ᱞᱮᱠᱟᱱᱟᱜ ᱦᱤᱸᱥᱟᱹ ᱥᱩᱭᱟᱹ ᱦᱚᱸ ᱵᱟᱭ ᱪᱟᱵᱟᱜ ᱠᱟᱱᱟ᱾ ᱵᱷᱳᱴ ᱠᱤᱨᱤᱧ ᱟᱹᱠᱷᱨᱤᱧ ᱦᱚᱸ ᱟᱹᱛᱩ ᱟᱹᱛᱩ ᱨᱮ ᱵᱟᱭ ᱪᱟᱵᱟᱜ ᱠᱟᱱᱟ᱾ ᱢᱮᱱ ᱜᱟᱱᱚᱜᱼᱟ, ᱡᱩᱢᱤᱫ ᱨᱤᱱ ᱯᱩᱱᱭᱟᱹ ᱵᱟᱹᱭᱨᱤ ᱢᱮᱱᱟᱜ ᱠᱚᱣᱟ᱾ ᱯᱟᱹᱦᱤᱞᱟ ᱱᱟᱢᱵᱟᱨ ᱫᱚ ᱦᱤᱱᱫᱤ ᱛᱮᱠᱚ ᱢᱮᱱᱟ ᱱᱟᱥᱟᱯᱟᱱ, ᱢᱟᱱᱮ ᱵᱩᱞᱩᱜ᱾ ᱫᱩᱥᱨᱟ ᱵᱟᱹᱭᱨᱤ ᱫᱚ ᱟᱱᱫᱷ ᱵᱤᱥᱣᱟᱥ, ᱰᱟᱹᱱ ᱠᱚ ᱟᱨ ᱨᱩᱢᱩᱜ ᱠᱚ᱾ ᱛᱮᱥᱟᱨ ᱥᱚᱛᱨᱩ ᱫᱚᱠᱚ ᱦᱩᱭᱩᱜ ᱠᱟᱱᱟ ᱦᱤᱸᱥᱟᱹ ᱥᱩᱭᱟᱹ᱾ ᱟᱨ ᱪᱳᱣᱛᱷᱟ ᱥᱚᱛᱨᱩ ᱫᱚᱠᱚ ᱦᱩᱭᱩᱜ ᱠᱟᱱᱟ ᱨᱟᱡᱽᱱᱤᱛᱤᱠ ᱠᱩᱯᱳᱥᱚᱱ᱾ ᱚᱱᱟ ᱨᱮᱭᱟᱜ ᱢᱟᱱᱮ ᱵᱷᱳᱴ ᱠᱤᱨᱤᱧ ᱟᱹᱠᱷᱨᱤᱧ, ᱟᱨ ᱟᱵᱚ ᱫᱚ ᱱᱚᱱ ᱯᱚᱞᱤᱴᱤᱠᱟᱞ ᱨᱚᱲ, ᱢᱟᱱᱮ ᱨᱟᱡᱽᱱᱤᱛᱤ ᱨᱮᱭᱟᱜ ᱢᱟᱱᱮ, ᱵᱷᱳᱴ ᱨᱮᱭᱟᱜ ᱢᱟᱱᱮ ᱱᱤᱛ ᱦᱟᱹᱵᱤᱡ ᱵᱷᱟᱨᱚᱛ ᱨᱮᱱ ᱥᱟᱱᱛᱟᱲ ᱵᱟᱠᱚ ᱵᱩᱡᱷᱟᱹᱣ ᱟᱠᱟᱫ, ᱵᱟᱠᱚ ᱪᱮᱫ ᱟᱠᱟᱫ᱾ ᱛᱚ ᱱᱚᱣᱟ ᱯᱩᱱᱭᱟᱹ ᱥᱚᱛᱨᱩ ᱡᱮᱛᱮ ᱟᱹᱛᱩ ᱨᱮ ᱢᱮᱱᱟᱜ ᱠᱚᱣᱟ᱾ ᱱᱤᱥᱟᱹ ᱨᱤᱱ ᱥᱚᱛᱨᱩ, ᱚᱱᱫᱷᱚ ᱵᱤᱥᱣᱟᱥ ᱢᱟᱱᱮ ᱰᱟᱹᱱ, ᱛᱮᱥᱟᱨ ᱦᱩᱭᱩᱜ ᱠᱟᱱᱟ ᱦᱤᱥᱟᱹ ᱥᱩᱭᱟᱹ, ᱟᱨ 4 ᱱᱚᱢᱵᱚᱨ ᱨᱮ ᱦᱩᱭᱩᱜ ᱠᱟᱱᱟ ᱨᱟᱡᱽᱱᱤᱛᱤ ᱟᱨ ᱵᱷᱳᱴ ᱨᱮᱭᱟᱜ ᱠᱟᱛᱷᱟ ᱵᱟᱝ ᱵᱩᱡᱷᱟᱹᱣ᱾ ᱤᱱᱟᱹ ᱠᱷᱟᱱ ᱟᱵᱚ ᱟᱹᱫᱤᱵᱟᱹᱥᱤ ᱪᱮ ᱥᱟᱱᱛᱟᱞ ᱛᱤᱥ ᱦᱚᱸ ᱵᱟᱵᱚ ᱡᱩᱢᱤᱫ ᱫᱟᱲᱮᱭᱟᱜᱼᱟ ᱡᱩᱫᱤ ᱱᱚᱣᱟ ᱨᱮ ᱥᱩᱫᱷᱟᱹᱨ ᱵᱟᱵᱚ ᱟᱹᱜᱩᱭᱟ᱾ ᱟᱨ ᱚᱱᱟ ᱢᱮᱱᱛᱮ ᱤᱧ ᱟᱯᱮ ᱠᱚ ᱥᱟᱢᱟᱝ ᱨᱮ ᱟᱹᱰᱤ ᱯᱩᱥᱴᱟᱹᱣ ᱤᱧ ᱞᱟᱹᱭ ᱟᱠᱟᱫᱼᱟ ᱡᱮ ᱢᱟᱨᱮ ᱩᱭᱦᱟᱹᱨ ᱟᱨ ᱢᱟᱨᱮ ᱰᱟᱦᱟᱨ ᱪᱟᱵᱟ ᱛᱮ ᱦᱩᱭᱩᱜᱼᱟ, ᱱᱟᱣᱟ ᱩᱭᱦᱟᱹᱨ ᱟᱨ ᱱᱟᱣᱟ ᱰᱟᱦᱟᱨ ᱟᱯᱱᱟᱨ ᱛᱮ ᱦᱩᱭᱩᱜᱼᱟ᱾ ᱛᱚ ᱱᱚᱣᱟ ᱱᱤᱛ ᱦᱟᱹᱵᱤᱡ ᱵᱟᱵᱚ ᱟᱯᱱᱟᱨ ᱫᱟᱲᱮ ᱟᱠᱟᱣᱟᱫᱼᱟ ᱥᱟᱸᱜᱮ ᱦᱚᱲ, ᱚᱱᱟ ᱢᱮᱱᱛᱮ ᱛᱮᱦᱮᱧ ᱦᱟᱹᱵᱤᱡ, ᱱᱤᱛ ᱦᱟᱹᱵᱤᱡ ᱟᱹᱣᱨᱤ ᱵᱚ ᱡᱩᱢᱤᱫᱚᱜᱼᱟ᱾ ᱛᱚ ᱯᱨᱚᱛᱷᱚᱢ ᱡᱟᱸᱜᱮ ᱫᱟᱨᱟᱢ ᱡᱩᱢᱤᱫ ᱨᱮᱭᱟᱜ ᱫᱚ ᱟᱵᱚᱣᱟᱜ ᱥᱤᱥᱴᱮᱢ ᱠᱟᱱᱟ᱾ ᱱᱚᱜᱼᱚᱭ ᱡᱮ ᱢᱟᱹᱡᱷᱤ ᱯᱟᱨᱜᱟᱱᱟ ᱵᱮᱵᱚᱥᱛᱷᱟ ᱨᱮᱭᱟᱜ ᱥᱤᱥᱴᱮᱢ, ᱟᱹᱛᱩ ᱟᱹᱛᱩ ᱨᱮ ᱢᱟᱹᱡᱷᱤ, ᱡᱚᱜᱽ ᱢᱟᱹᱡᱷᱤ, ᱜᱚᱰᱮᱛ, ᱯᱟᱨᱟᱱᱤᱠ, ᱱᱟᱭᱠᱮ ᱠᱚ ᱢᱮᱱᱟᱜ ᱠᱚᱣᱟ, ᱱᱩᱠᱩ ᱱᱤᱛ ᱦᱟᱹᱵᱤᱡ ᱡᱩᱢᱤᱫ ᱤᱫᱤ ᱠᱟᱛᱮ ᱡᱟᱦᱟᱱ ᱠᱟᱛᱷᱟ, ᱡᱟᱦᱟᱱ ᱠᱟᱹᱢᱤ ᱦᱚᱨᱟ ᱱᱩᱠᱩ ᱴᱷᱮᱱ ᱵᱟᱹᱱᱩᱜᱼᱟ᱾ ᱱᱩᱠᱩ ᱴᱷᱮᱱ ᱱᱤᱛ ᱦᱟᱹᱵᱤᱡ ᱡᱩᱜᱽ ᱡᱩᱜᱽ ᱠᱷᱚᱡ ᱯᱮᱭᱟ ᱯᱩᱱᱭᱟᱹ ᱠᱟᱹᱢᱤ ᱜᱮ ᱢᱮᱱᱟᱜᱼᱟ᱾ ᱪᱷᱩᱛ ᱪᱷᱟᱹᱴᱭᱟᱹᱨ, ᱵᱟᱯᱞᱟ ᱵᱤᱦᱟᱹ, ᱵᱷᱟᱸᱰᱟᱱ ᱩᱢᱩᱜ ᱟᱨ ᱫᱚᱨᱵᱟᱨ ᱟᱨ ᱯᱟᱨᱟᱵᱽ ᱯᱩᱱᱟᱹᱭ ᱠᱟᱹᱢᱤ ᱦᱚᱨᱟ ᱠᱚ ᱵᱮᱱᱟᱣ ᱨᱟᱠᱟᱵ᱾ ᱞᱮᱠᱤᱱ ᱛᱤᱥ ᱦᱚᱸ ᱫᱮᱞᱟ ᱵᱚᱱ ᱡᱩᱢᱤᱫᱚᱜᱼᱟ, ᱡᱩᱢᱤᱫᱚᱜ ᱞᱟᱹᱜᱤᱫ ᱵᱚ ᱜᱟᱞᱢᱟᱨᱟᱣᱟ, ᱚᱱᱟ ᱨᱮᱭᱟᱜ ᱠᱳᱱᱳ ᱥᱤᱥᱴᱮᱢ ᱵᱟᱹᱱᱩᱜᱼᱟ, ᱠᱳᱱᱳ ᱮᱠᱥᱚᱱ ᱯᱞᱟᱱ ᱵᱟᱹᱱᱩᱜᱼᱟ, ᱠᱳᱱᱳ ᱠᱟᱹᱢᱤ ᱦᱚᱨᱟ ᱵᱟᱹᱱᱩᱜᱼᱟ᱾ ᱟᱨ ᱱᱩᱠᱩ ᱜᱮ ᱡᱩᱜᱽ ᱡᱩᱜᱽ ᱠᱷᱚᱡ ᱡᱮᱛᱮ ᱟᱹᱛᱩ ᱨᱤᱱ ᱟᱵᱚᱨᱤᱱ ᱠᱮᱯᱴᱮᱱ ᱠᱟᱱᱟ ᱠᱚ᱾ ᱤᱱᱟᱹ ᱠᱷᱟᱱ ᱱᱩᱠᱩ ᱢᱟ ᱱᱤᱛ ᱦᱟᱹᱵᱤᱡ ᱡᱩᱢᱤᱫᱚᱜ ᱠᱟᱛᱷᱟ ᱜᱮ ᱵᱟᱠᱚ ᱵᱟᱰᱟᱭᱟ, ᱡᱩᱢᱤᱫᱚᱜ ᱨᱮᱭᱟᱜ ᱫᱚᱨᱠᱟᱨ ᱜᱮ ᱵᱟᱠᱚ ᱵᱟᱰᱟᱭᱟ᱾ ᱚᱱᱟᱛᱮ ᱟᱹᱛᱩ ᱟᱹᱛᱩ ᱨᱮ ᱦᱚᱲ ᱡᱩᱢᱤᱫᱚᱜ ᱠᱟᱹᱢᱤ ᱦᱚᱨᱟ ᱨᱮ ᱵᱟᱵᱚ ᱞᱟᱦᱟ ᱟᱠᱟᱱᱟ᱾ ᱟᱨ ᱚᱱᱟ ᱛᱮᱜᱮ ᱟᱵᱚᱨᱤᱱ ᱡᱩᱢᱤᱫᱚᱜ ᱦᱚᱨ ᱨᱤᱱ ᱵᱟᱹᱭᱨᱤ ᱱᱟᱥᱟᱯᱟᱱ, ᱟᱱᱫᱷᱵᱤᱥᱣᱟᱥ, ᱦᱤᱥᱟᱹ ᱥᱩᱭᱟᱹ ᱟᱨ ᱨᱟᱡᱽᱱᱤᱛᱤᱠ ᱠᱩᱯᱳᱥᱚᱱ ᱨᱮᱭᱟᱜ ᱥᱚᱢᱟᱫᱷᱟᱱ ᱪᱮ ᱨᱟᱱ ᱟᱹᱛᱩ ᱟᱹᱛᱩ ᱨᱮ ᱢᱟᱹᱡᱷᱤ ᱯᱟᱨᱜᱟᱱᱟ ᱵᱮᱵᱚᱥᱛᱷᱟ ᱢᱟᱫᱽᱫᱷᱚᱢ ᱛᱮ ᱵᱟᱵᱚ ᱧᱟᱢ ᱟᱠᱟᱫ᱾ ᱤᱱᱟᱹᱠᱷᱟᱱ ᱪᱮᱫ ᱞᱮᱠᱟᱨᱮᱢ ᱡᱩᱢᱤᱫᱚᱜᱼᱟ? ᱵᱟᱢ ᱡᱩᱢᱤᱫ ᱫᱟᱲᱮᱭᱟᱜᱼᱟ᱾ ᱫᱚᱥᱟᱨ, ᱚᱱᱠᱟᱜᱮ ᱟᱵᱚ ᱛᱟᱞᱟᱨᱮ ᱵᱟᱝ ᱡᱩᱢᱤᱫᱚᱜ ᱨᱮᱭᱟᱜ ᱟᱹᱰᱤ ᱢᱟᱨᱟᱝ ᱠᱟᱨᱚᱱ ᱫᱚ ᱟᱵᱚᱨᱮᱱ MLA, MP ᱪᱮ ᱡᱚᱱᱚᱯᱨᱚᱛᱤᱱᱤᱫᱷᱤ, ᱩᱱᱠᱩ ᱫᱚ ᱪᱟᱦᱮ ᱯᱚᱧᱪᱟᱭᱮᱛ ᱨᱮᱱ ᱡᱚᱱᱚᱯᱨᱚᱛᱤᱱᱤᱫᱷᱤ ᱠᱚ ᱦᱩᱭᱩᱜ, ᱱᱚᱜᱼᱚᱭ ᱡᱮ ᱟᱹᱫᱤᱵᱟᱹᱥᱤ MLA, MP Bihar, Bengal, Odisha, Assam, Jharkhand ᱨᱮ ᱟᱹᱰᱤ ᱥᱟᱸᱜᱮ ᱦᱚᱲ ᱠᱚ ᱫᱟᱲᱮᱜ ᱠᱟᱱᱟ᱾ ᱟᱨ ᱚᱱᱟᱨᱮ ᱥᱟᱱᱛᱟᱞ ᱠᱚ ᱡᱮᱛᱮ ᱠᱷᱚᱡ ᱰᱷᱮᱨ᱾ ᱛᱚ ᱢᱟᱱ ᱞᱚ 100 ᱜᱟᱱ ᱟᱹᱫᱤᱵᱟᱹᱥᱤ ᱪᱮ ᱥᱟᱱᱛᱟᱲ MLA MP ᱢᱮᱱᱟᱜ ᱠᱚᱣᱟ, ᱟᱨ ᱱᱩᱠᱩ ᱫᱚ ᱨᱤᱡᱟᱨᱵᱷ ᱥᱤᱴ ᱠᱷᱚᱡ ᱠᱚ ᱦᱤᱡᱩᱜ ᱠᱟᱱᱟ᱾ ᱨᱤᱡᱟᱨᱵᱷ ᱥᱤᱴ ᱢᱟᱱᱮ ᱫᱚ ᱟᱹᱫᱤᱵᱟᱹᱥᱤ ᱠᱚ ᱞᱟᱹᱜᱤᱫ ᱡᱟᱦᱟᱸ ᱥᱤᱴ ᱨᱤᱡᱟᱨᱵᱷ ᱟᱠᱟᱱᱟ, ᱚᱱᱟ ᱥᱤᱴ ᱠᱷᱚᱡ ᱱᱩᱠᱩ ᱫᱚ ᱵᱟᱪᱷᱟᱣ ᱠᱟᱛᱮ ᱠᱚ ᱦᱤᱡᱩᱜ ᱠᱟᱱᱟ, ᱥᱤᱰᱩᱞ ᱴᱨᱟᱭᱤᱵ ᱨᱤᱡᱟᱨᱵᱷ ᱥᱤᱴ ᱠᱷᱚᱡ᱾ ᱛᱚ ᱥᱤᱰᱩᱞ ᱴᱨᱟᱭᱤᱵ ᱨᱤᱡᱟᱨᱵᱷ ᱥᱤᱴ ᱪᱮᱫᱟᱜ ᱥᱚᱝᱵᱤᱫᱷᱟᱱ ᱨᱮ ᱵᱮᱱᱟᱣ ᱟᱠᱟᱱᱟ? ᱚᱱᱟ ᱢᱮᱱᱛᱮ ᱵᱮᱱᱟᱣ ᱟᱠᱟᱱᱟ ᱚᱱᱩᱪᱷᱮᱫ 330 ᱟᱨ ᱚᱱᱩᱪᱷᱮᱫ 332 ᱨᱮ, ᱡᱮ ᱟᱹᱫᱤᱵᱟᱹᱥᱤ ᱠᱚᱣᱟᱜ ᱠᱟᱛᱷᱟ ᱡᱮᱢᱚᱱ ᱟᱠᱚᱣᱟᱜ ᱥᱚᱢᱟᱡᱽ ᱨᱮᱱ ᱯᱨᱚᱛᱤᱱᱤᱫᱷᱤ ᱟᱥᱮᱢᱵᱞᱤ ᱟᱨ ᱯᱟᱨᱞᱤᱭᱟᱢᱮᱱᱴ ᱨᱮᱠᱚ ᱨᱚᱲ ᱢᱟ᱾ ᱟᱫᱚ ᱱᱤᱛ ᱦᱟᱹᱵᱤᱡ ᱟᱵᱚ ᱵᱚ ᱵᱟᱰᱟᱭᱟ, ᱯᱟᱞᱮᱛᱚᱜ ᱜᱮ ᱢᱤᱫ ᱵᱟᱨ ᱦᱚᱲ ᱠᱚ ᱨᱚᱲᱮᱜᱼᱟ, ᱥᱟᱸᱜᱮ ᱦᱚᱲ ᱫᱚ ᱪᱮᱫ ᱦᱚᱸ ᱵᱟᱠᱚ ᱨᱚᱲᱟ᱾ ᱡᱚᱠᱷᱚᱱ ᱱᱩᱠᱩᱣᱟᱜ ᱱᱤᱭᱩᱠᱛᱤ ᱫᱚ ᱟᱹᱫᱤᱵᱟᱹᱥᱤ ᱥᱚᱢᱟᱡᱟᱜ ᱵᱷᱟᱹᱞᱟᱹᱭ ᱞᱟᱹᱜᱤᱫ ᱨᱚᱲ ᱞᱟᱹᱜᱤᱫ ᱠᱚ ᱵᱷᱮᱡᱟᱜ ᱠᱟᱱᱟ, ᱚᱱᱟ ᱥᱤᱴ ᱜᱮ ᱢᱮᱱᱟᱜᱼᱟ ᱟᱹᱫᱤᱵᱟᱹᱥᱤ ᱞᱟᱹᱜᱤᱫ᱾ ᱪᱮᱫᱟᱜ ᱟᱹᱫᱤᱵᱟᱹᱥᱤ ᱞᱟᱹᱜᱤᱫ ᱥᱤᱴ ᱨᱤᱡᱟᱨᱵᱷ ᱟᱠᱟᱱᱟ? ᱡᱮ ᱚᱸᱰᱮ ᱠᱷᱚᱡ ᱡᱟᱦᱟᱸᱭ ᱟᱹᱫᱤᱵᱟᱹᱥᱤ MLA MP ᱠᱚ ᱵᱮᱱᱟᱜᱼᱟ, ᱩᱱᱠᱩ ᱫᱚ ᱡᱮᱢᱚᱱ ᱟᱹᱫᱤᱵᱟᱹᱥᱤ ᱠᱚᱣᱟᱜ ᱥᱚᱢᱟᱡᱽ ᱞᱟᱦᱟᱱᱛᱤ ᱞᱟᱹᱜᱤᱫ, ᱩᱛᱱᱟᱹᱣ ᱞᱟᱹᱜᱤᱫ ᱠᱚ ᱨᱚᱲᱟ᱾ ᱟᱨ ᱟᱹᱫᱤᱵᱟᱹᱥᱤ ᱥᱚᱢᱟᱡᱟᱜ ᱩᱛᱱᱟᱹᱣ ᱪᱮ ᱞᱟᱦᱟᱱᱛᱤ ᱪᱮᱫ ᱞᱮᱠᱟᱨᱮ ᱦᱩᱭᱩᱜ? ᱡᱚᱠᱷᱚᱱ ᱩᱱᱠᱩᱣᱟᱜ ᱦᱟᱥᱟ, ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ ᱟᱨ ᱥᱚᱝᱵᱤᱫᱷᱟᱱ ᱨᱮᱭᱟᱜ ᱵᱟᱠᱷᱨᱟ ᱪᱮ ᱡᱩᱲᱩ ᱠᱚ ᱵᱟᱭ ᱵᱟᱧᱪᱟᱜᱼᱟ᱾ ᱛᱚ ᱱᱚᱣᱟ ᱠᱚ ᱤᱫᱤ ᱠᱟᱛᱮ ᱱᱩᱠᱩ ᱨᱤᱡᱟᱨᱵᱷ ᱥᱤᱴ ᱠᱷᱚᱡ ᱫᱟᱲᱮᱭᱟᱠᱟᱱ MLA MP ᱡᱟᱦᱟᱸ ᱯᱟᱨᱴᱤ ᱠᱷᱚᱡ ᱜᱮ ᱟᱹᱫᱤᱵᱟᱹᱥᱤ ᱫᱚ ᱵᱟᱠᱚ ᱨᱚᱲᱟ, ᱚᱱᱟ ᱨᱮᱭᱟᱜ ᱠᱟᱨᱚᱱ ᱢᱮᱱᱟᱜᱼᱟ ᱵᱟᱝ ᱨᱚᱲ ᱨᱮᱭᱟᱜ᱾ ᱯᱨᱚᱛᱷᱚᱢ ᱠᱟᱨᱚᱱ ᱫᱚ ᱱᱩᱠᱩ ᱫᱚ ᱥᱚᱢᱟᱡᱽ ᱥᱟᱞᱟᱜ ᱫᱩᱞᱟᱹᱲ ᱜᱚᱨᱚᱡᱽ ᱵᱟᱹᱱᱩᱜ᱾ ᱫᱚᱥᱟᱨ ᱠᱟᱨᱚᱱ ᱫᱚ ᱱᱩᱠᱩ ᱫᱚᱠᱚ ᱫᱟᱲᱮᱜ ᱠᱟᱱᱟ ᱤᱞᱮᱠᱥᱚᱱ ᱨᱮ ᱯᱟᱨᱴᱤ ᱨᱮᱭᱟᱜ ᱴᱤᱠᱚᱴ ᱠᱟᱨᱚᱱ ᱛᱮ, ᱯᱟᱨᱴᱤ ᱨᱮᱭᱟᱜ ᱴᱟᱠᱟ ᱯᱩᱭᱥᱟᱹ ᱟᱨ ᱥᱟᱯᱳᱨᱴ ᱠᱟᱨᱚᱱ ᱛᱮ, ᱟᱨ ᱚᱱᱟ ᱨᱤᱡᱟᱨᱵᱷ ᱥᱤᱴ ᱨᱮᱦᱚᱸ ᱟᱹᱫᱤᱵᱟᱹᱥᱤᱭᱟᱜ ᱵᱷᱳᱴ ᱠᱷᱚᱡ ᱰᱷᱮᱨ ᱚᱱᱩ ᱟᱹᱫᱤᱵᱟᱹᱥᱤ ᱪᱮ ᱱᱚᱱ ᱴᱨᱟᱭᱵᱟᱞ ᱠᱚᱣᱟᱜ ᱵᱷᱳᱴ ᱧᱟᱢ ᱠᱟᱨᱚᱱ ᱛᱮ ᱟᱹᱫᱤᱵᱟᱹᱥᱤ ᱵᱷᱳᱴ ᱢᱟ ᱦᱟᱱᱛᱮ ᱱᱟᱛᱮ ᱦᱟᱺᱰᱤ ᱯᱟᱹᱨᱣᱟᱹ ᱪᱟᱠᱷᱱᱟ ᱛᱮ ᱦᱤᱨᱤᱡ ᱯᱟᱹᱥᱤᱨ ᱦᱟᱹᱴᱤᱧᱚᱜ ᱠᱟᱱᱟ᱾ ᱤᱱᱟᱹᱠᱷᱟᱱ ᱚᱱᱟ ᱥᱤᱴ ᱨᱤᱱ ᱱᱚᱱ ᱴᱨᱟᱭᱵᱟᱞ ᱠᱚ ᱡᱟᱦᱟᱸᱭ ᱵᱷᱳᱴ ᱠᱚ ᱮᱢᱟᱭᱟ, ᱩᱱᱤ ᱫᱟᱲᱮᱭᱟᱜ ᱠᱟᱱᱟᱭ᱾ ᱟᱫᱚ ᱤᱱᱟᱹᱠᱷᱟᱱ ᱱᱩᱠᱩ ᱫᱚ ᱟᱹᱫᱤᱵᱟᱹᱥᱤᱭᱟᱜ ᱵᱷᱳᱴ ᱢᱟ ᱦᱟᱺᱰᱤ ᱯᱟᱹᱨᱣᱟᱹ ᱪᱟᱠᱷᱱᱟ ᱛᱮᱠᱚ ᱧᱟᱢᱮᱫ ᱜᱮᱭᱟ᱾ ᱛᱚ ᱩᱱᱠᱩᱣᱟᱜ ᱠᱟᱛᱷᱟ ᱪᱮᱫᱟᱜ ᱟᱥᱮᱢᱵᱞᱤ ᱯᱟᱨᱞᱤᱭᱟᱢᱮᱱᱴ ᱨᱮ ᱨᱚᱲᱟᱭ? ᱡᱮ ᱩᱱᱠᱩ ᱞᱟᱹᱜᱤᱫ ᱪᱮᱫᱟᱜ ᱫᱩᱞᱟᱹᱲᱮ ᱥᱟᱨᱥᱟᱣᱟ? ᱟᱫᱚ ᱡᱮᱛᱮ MLA MP ᱜᱮ ᱨᱤᱡᱟᱨᱵᱷ ᱥᱤᱴ ᱠᱷᱚᱡ ᱫᱟᱲᱮᱭᱟᱠᱟᱱ ᱠᱚᱦᱚᱸ ᱫᱤᱠᱩ ᱠᱚ ᱪᱮ ᱪᱷᱟᱹᱛᱤᱠ ᱠᱚ ᱞᱟᱹᱜᱤᱫ ᱜᱮᱠᱚ ᱨᱚᱲᱟ ᱠᱚ, ᱠᱟᱹᱢᱤᱭᱟ ᱟᱨ ᱠᱚ ᱫᱟᱹᱲ ᱫᱷᱩᱯᱟ᱾ ᱛᱚ ᱱᱚᱣᱟ ᱟᱹᱰᱤ ᱫᱩᱨᱵᱷᱟᱜᱽᱭᱚᱯᱩᱨᱱ ᱥᱛᱷᱤᱛᱤ ᱢᱮᱱᱟᱜᱼᱟ᱾ ᱱᱚᱣᱟ ᱤᱫᱤ ᱠᱟᱛᱮ ᱢᱤᱫᱴᱟᱝ ᱥᱚᱝᱵᱤᱫᱷᱟᱱ ᱨᱮᱭᱟᱜ ᱤᱛᱤᱦᱟᱥ ᱠᱟᱛᱷᱟ ᱛᱷᱚᱲᱟᱧ ᱵᱩᱡᱷᱟᱹᱣ ᱯᱮ ᱠᱟᱱᱟ᱾ ᱱᱚᱣᱟ ᱵᱩᱡᱷᱟᱹᱣ ᱞᱟᱹᱠᱛᱤᱭᱟ᱾ 4 ᱟᱜᱚᱥᱴ 1932 ᱨᱮ ᱵᱨᱤᱴᱤᱥ ᱥᱚᱨᱠᱟᱨ ᱰᱟᱠᱛᱟᱨ ᱵᱷᱤᱢᱨᱟᱣ ᱟᱢᱵᱮᱫᱠᱟᱨᱟᱜ ᱠᱚᱭ ᱠᱟᱨᱚᱱ ᱛᱮ ᱯᱷᱟᱭᱥᱞᱟᱭ ᱮᱢ ᱞᱟᱜᱼᱟ ᱡᱮ ᱡᱟᱹᱛᱤ ᱦᱤᱥᱟᱹᱵ ᱛᱮ ᱤᱞᱮᱠᱥᱚᱱ ᱨᱮᱭᱟᱜ ᱥᱤᱴ ᱡᱮᱢᱚᱱ ᱵᱷᱟᱨᱚᱛ ᱨᱮᱭᱟᱜ ᱯᱟᱨᱞᱤᱭᱟᱢᱮᱱᱴ ᱨᱮ ᱱᱩᱠᱩ ᱛᱟᱭᱚᱢ ᱟᱠᱟᱱ ᱡᱟᱹᱛᱤ ᱠᱚ ᱡᱟᱭᱜᱟ ᱠᱚ ᱧᱟᱢ ᱢᱟ᱾ ᱢᱮᱱᱠᱷᱟᱱ ᱚᱱᱟ ᱨᱤᱡᱟᱨᱵᱷ ᱥᱤᱴ ᱨᱮᱫᱚ ᱠᱮᱵᱚᱞ ᱟᱹᱫᱤᱵᱟᱹᱥᱤ ᱨᱤᱡᱟᱨᱵᱷ ᱥᱤᱴ ᱠᱷᱟᱱ ᱟᱹᱫᱤᱵᱟᱹᱥᱤ ᱜᱮᱠᱚ ᱵᱷᱳᱴ ᱢᱟ, ᱫᱟᱞᱤᱛ ᱨᱤᱡᱟᱨᱵᱷ ᱥᱤᱴ ᱠᱷᱟᱱ ᱫᱚ ᱫᱟᱞᱤᱛ ᱜᱮᱠᱚ ᱵᱷᱳᱴ ᱢᱟ᱾ ᱱᱚᱣᱟ ᱫᱚ ᱠᱚᱢᱭᱩᱱᱟᱞ ᱟᱣᱟᱨᱰ ᱠᱚ ᱧᱩᱛᱩᱢ ᱞᱟᱜᱼᱟ ᱤᱝᱨᱮᱡᱽ ᱠᱚ, ᱢᱟᱱᱮ ᱠᱚᱢᱭᱩᱱᱤᱴᱤ ᱠᱚ ᱮᱢᱟ ᱠᱚ ᱨᱮᱭᱟᱜ ᱢᱤᱫᱴᱟᱝ ᱨᱟᱡᱽᱱᱤᱛᱤ ᱨᱮ ᱡᱩᱲᱩ ᱦᱟᱹᱴᱤᱧ᱾ ᱟᱫᱚ ᱚᱱᱟ ᱠᱷᱤᱞᱟᱯ ᱨᱮ ᱢᱟᱦᱟᱛᱢᱟ ᱜᱟᱱᱫᱷᱤ ᱟᱢᱚᱨᱚᱱ ᱟᱱᱥᱟᱱᱮ ᱮᱦᱚᱵ ᱠᱮᱜᱼᱟ ᱯᱩᱱᱮ ᱨᱮᱭᱟᱜ ᱢᱤᱫᱴᱟᱝ ᱡᱮᱦᱚᱞ ᱨᱮ, ᱭᱟᱨᱣᱟᱫᱟ ᱡᱮᱞ᱾ ᱚᱱᱟ ᱛᱟᱹᱨᱤᱠᱷ ᱫᱚ ᱠᱟᱱᱟ 18 ᱥᱤᱛᱚᱢᱵᱚᱨ 1932᱾ ᱩᱱᱤ ᱢᱮᱱ ᱠᱮᱜᱼᱟᱭ ᱡᱮ ᱟᱹᱫᱤᱵᱟᱹᱥᱤ ᱫᱟᱞᱤᱛ ᱞᱟᱹᱜᱤᱫ ᱥᱤᱴ ᱫᱚ ᱨᱤᱡᱟᱨᱵᱷᱚᱜ ᱢᱟ, ᱞᱮᱠᱤᱱ ᱚᱱᱟ ᱨᱤᱡᱟᱨᱵᱷ ᱥᱤᱴ ᱨᱮ ᱠᱮᱵᱚᱞ ᱟᱹᱫᱤᱵᱟᱹᱥᱤ ᱪᱮ ᱠᱮᱵᱚᱞ ᱫᱟᱞᱤᱛ ᱫᱚ ᱟᱞᱚ ᱠᱚ ᱵᱷᱳᱴ ᱢᱟ, ᱵᱟᱹᱠᱤ ᱡᱮᱛᱮ ᱦᱚᱲ ᱜᱮᱠᱚ ᱵᱷᱳᱴ ᱢᱟ᱾ ᱞᱮᱠᱤᱱ ᱰᱟᱠᱛᱟᱨ ᱵᱷᱤᱢᱨᱟᱣ ᱟᱢᱵᱮᱫᱠᱟᱨ ᱚᱱᱟᱭ ᱵᱤᱨᱳᱫᱷ ᱠᱮᱜᱼᱟ᱾ ᱞᱮᱠᱤᱱ ᱢᱟᱦᱟᱛᱢᱟ ᱜᱟᱱᱫᱷᱤ ᱟᱢᱚᱨᱚᱱ ᱟᱱᱥᱟᱱᱮ ᱮᱦᱚᱵ ᱠᱮᱜᱼᱟ ᱟᱨ ᱜᱩᱡᱩᱜ ᱜᱩᱡᱩᱜ ᱚᱵᱚᱥᱛᱷᱟ ᱨᱮ ᱥᱮᱴᱮᱨ ᱮᱱᱟᱭ᱾ ᱤᱱᱟᱹ ᱠᱷᱟᱱ ᱰᱟᱠᱛᱟᱨ ᱵᱷᱤᱢᱨᱟᱣ ᱟᱢᱵᱮᱫᱠᱟᱨ ᱠᱚ ᱢᱮᱛᱟᱫ ᱫᱮᱭᱟ, "ᱟᱢ ᱠᱟᱨᱚᱱ ᱛᱮ ᱢᱟᱦᱟᱛᱢᱟ ᱜᱟᱱᱫᱷᱤ ᱜᱩᱡᱩᱜ ᱞᱟᱹᱜᱤᱫ ᱮ, ᱟᱢ ᱱᱚᱣᱟ ᱨᱮ ᱥᱚᱢᱡᱷᱚᱛᱟᱭ ᱢᱮ᱾" ᱛᱟᱭᱚᱢ ᱰᱟᱠᱛᱟᱨ ᱵᱷᱤᱢᱨᱟᱣ ᱟᱢᱵᱮᱫᱠᱟᱨ ᱥᱚᱢᱡᱷᱚᱛᱟ ᱛᱮ ᱦᱩᱭᱟᱫ ᱫᱮᱭᱟ ᱟᱨ ᱚᱱᱟ ᱥᱚᱢᱡᱷᱚᱛᱟ ᱜᱮᱠᱚ ᱧᱩᱛᱩᱢ ᱟᱠᱟᱫᱼᱟ ᱯᱩᱱᱟ ᱯᱮᱠᱴ᱾ ᱚᱱᱟ ᱥᱚᱢᱡᱷᱚᱛᱟ ᱫᱚ ᱦᱩᱭ ᱞᱮᱱᱟ 24 ᱥᱤᱛᱚᱢᱵᱚᱨ 1932᱾ ᱟᱫᱚ ᱱᱚᱣᱟ ᱥᱚᱢᱡᱷᱚᱛᱟ ᱠᱟᱨᱚᱱ ᱛᱮ ᱪᱮᱫ ᱪᱤᱠᱟᱹᱭᱮᱱᱟ? ᱡᱟᱦᱟᱸ ᱟᱹᱫᱤᱵᱟᱹᱥᱤ ᱥᱤᱴ ᱨᱮ ᱦᱩᱱᱟᱹᱝ ᱟᱹᱫᱤᱵᱟᱹᱥᱤ ᱜᱮ ᱛᱤᱸᱜᱩᱱᱟᱭ, ᱟᱨ ᱠᱮᱵᱚᱞ ᱟᱹᱫᱤᱵᱟᱹᱥᱤ ᱜᱮ ᱦᱩᱱᱟᱹᱝ ᱠᱚ ᱵᱷᱳᱴ ᱠᱮᱭᱟ, ᱫᱤᱠᱩ ᱪᱮ ᱪᱷᱟᱹᱛᱤᱠ ᱫᱚ ᱵᱟᱝ ᱜᱮ᱾ ᱫᱟᱞᱤᱛ ᱥᱤᱴ ᱨᱮ ᱦᱩᱱᱟᱹᱝ ᱠᱮᱵᱚᱞ ᱫᱟᱞᱤᱛ ᱮ ᱛᱤᱸᱜᱩᱱᱟ ᱟᱨ ᱫᱟᱞᱤᱛ ᱜᱮ ᱦᱩᱱᱟᱹᱝ ᱠᱚ ᱵᱷᱳᱴ ᱠᱮᱭᱟ᱾ ᱤᱱᱟᱹ ᱠᱷᱟᱱ ᱱᱚᱰᱮ ᱯᱚᱨᱤᱵᱚᱨᱛᱚᱱ ᱦᱮᱡ ᱠᱚᱜᱼᱟ᱾ ᱡᱮ ᱟᱹᱫᱤᱵᱟᱹᱥᱤ ᱥᱤᱴ ᱠᱷᱚᱡ ᱫᱟᱲᱮ, ᱟᱹᱫᱤᱵᱟᱹᱥᱤᱭᱟᱜ ᱠᱟᱛᱷᱟ ᱵᱟᱭ ᱟᱸᱡᱚᱢᱟ, ᱵᱟᱭ ᱨᱚᱲᱟ, ᱤᱱᱟᱹ ᱠᱷᱟᱱ ᱟᱨ ᱫᱚ ᱵᱟᱭ ᱫᱟᱲᱮᱜᱼᱟ᱾ ᱟᱫᱚ ᱱᱤᱛ ᱫᱚ ᱪᱮᱫ ᱪᱤᱠᱟᱹᱜ ᱠᱟᱱᱟ? ᱟᱹᱫᱤᱵᱟᱹᱥᱤ ᱥᱤᱴ ᱨᱮ ᱮᱴᱟᱜ ᱠᱚᱦᱚᱸ ᱵᱷᱳᱴ ᱠᱚ ᱮᱢᱮᱜᱼᱟ, ᱟᱨ ᱩᱱᱠᱩ ᱠᱟᱨᱚᱱ ᱛᱮᱜᱮ ᱟᱹᱫᱤᱵᱟᱹᱥᱤ ᱨᱤᱡᱟᱨᱵᱷ ᱥᱤᱴ ᱨᱮ ᱮᱢᱮᱞᱮ ᱮᱢᱯᱤ ᱠᱚ ᱵᱮᱱᱟᱜ ᱠᱟᱱᱟ᱾ ᱟᱨ ᱤᱱᱟᱹ ᱠᱷᱟᱱ ᱱᱩᱠᱩ ᱫᱚ ᱫᱟᱲᱮᱭᱮᱱ ᱵᱟᱫ ᱢᱮᱨᱚᱢ ᱞᱮᱠᱟ ᱢᱮᱜ ᱢᱮᱜ ᱩᱱᱠᱩ ᱵᱟᱵᱮᱨ ᱨᱮ ᱦᱚᱴᱚᱜ ᱛᱚᱞ ᱠᱟᱛᱮ ᱠᱚ ᱚᱨ ᱠᱚ ᱠᱟᱱᱟ᱾ ᱟᱵᱚ ᱞᱟᱹᱜᱤᱫ ᱫᱚ ᱵᱟᱠᱚ ᱠᱟᱹᱢᱤ ᱠᱟᱱᱟ᱾ ᱟᱫᱚ ᱱᱚᱣᱟ ᱢᱟᱢᱞᱟ ᱨᱮᱫᱚ ᱪᱟᱦᱮ ᱵᱤᱡᱮᱯᱤ ᱯᱟᱨᱴᱤ ᱦᱩᱭᱩᱜ, ᱠᱚᱝᱜᱨᱮᱥ ᱦᱩᱭᱩᱜ, ᱡᱮᱮᱢᱮᱢ ᱦᱩᱭᱩᱜ, ᱪᱮ ᱛᱨᱤᱱᱚᱢᱩᱞ ᱠᱚᱝᱜᱨᱮᱥ ᱦᱩᱭᱩᱜ, ᱪᱮ ᱡᱟᱦᱟᱸ ᱯᱟᱨᱴᱤ ᱜᱮ ᱦᱩᱭᱩᱜ, ᱡᱮᱛᱮ ᱯᱟᱨᱴᱤ ᱠᱷᱚᱡ ᱜᱮ ᱟᱵᱚᱨᱮᱱ ᱥᱟᱸᱜᱮ ᱟᱹᱫᱤᱵᱟᱹᱥᱤ ᱨᱤᱡᱟᱨᱵᱷ ᱥᱤᱴ ᱠᱷᱚᱡ ᱠᱚ ᱫᱟᱲᱮᱜ ᱠᱟᱱᱟ, ᱮᱢᱮᱞᱮ ᱮᱢᱯᱤ, ᱢᱮᱱᱠᱷᱟᱱ ᱟᱵᱚ ᱞᱟᱹᱜᱤᱫ ᱫᱚ ᱵᱟᱠᱚ ᱨᱚᱲᱮᱜᱼᱟ᱾ ᱟᱫᱚ ᱯᱩᱱᱟ ᱯᱮᱠᱴ ᱠᱟᱛᱷᱟ ᱱᱟᱜ ᱟᱯᱮ ᱜᱩᱜᱚᱞ ᱥᱟᱨᱪ ᱨᱮ ᱧᱮᱞ ᱠᱟᱛᱮ ᱟᱨᱦᱚᱸ ᱠᱟᱹᱴᱤᱡ ᱯᱟᱲᱦᱟᱣ ᱠᱟᱛᱮ ᱵᱩᱡᱷᱟᱹᱣ ᱯᱮ᱾ ᱛᱚ ᱤᱧ ᱱᱚᱣᱟ ᱠᱟᱛᱷᱟ ᱟᱯᱮ ᱱᱚᱣᱟ ᱢᱮᱱᱛᱮᱧ ᱞᱟᱹᱭ ᱟᱯᱮ ᱠᱟᱱᱟ ᱡᱮ ᱟᱵᱚᱨᱮᱱ ᱮᱢᱮᱞᱮ ᱮᱢᱯᱤ ᱪᱮᱫᱟᱜ ᱟᱵᱚ ᱞᱟᱹᱜᱤᱫ ᱵᱟᱠᱚ ᱨᱚᱲᱮᱜᱼᱟ? ᱚᱱᱟ ᱛᱟᱭᱚᱢ ᱨᱮ ᱥᱤᱥᱴᱮᱢ ᱨᱮᱭᱟᱜ ᱢᱤᱫᱴᱟᱝ ᱡᱟᱸᱜᱮ ᱫᱟᱨᱟᱢ ᱢᱮᱱᱟᱜᱼᱟ᱾ ᱞᱮᱠᱤᱱ ᱤᱧ ᱦᱚᱸ ᱵᱤᱡᱮᱯᱤ ᱠᱷᱚᱡ ᱵᱟᱨ ᱫᱷᱟᱣ ᱮᱢᱯᱤᱧ ᱛᱟᱦᱮᱸ ᱠᱟᱱᱟ, ᱞᱮᱠᱤᱱ ᱤᱧ ᱫᱚ ᱚᱱᱟ ᱥᱤᱥᱴᱮᱢ ᱵᱟᱹᱧ ᱵᱟᱛᱟᱣ ᱞᱮᱫᱼᱟ᱾ ᱵᱤᱡᱮᱯᱤᱭᱟᱜ ᱮᱡᱮᱱᱰᱟ ᱨᱮᱫᱚ ᱵᱟᱭ ᱛᱟᱦᱮᱸ ᱠᱟᱱᱟ ᱥᱟᱨᱱᱟ ᱫᱷᱚᱨᱚᱢ ᱪᱮ ᱥᱟᱱᱛᱟᱞᱤ ᱯᱟᱹᱨᱥᱤ ᱞᱟᱲᱟᱣᱱᱟ ᱪᱮ ᱥᱤᱮᱱᱴᱤ ᱮᱥᱯᱤᱴᱤ ᱠᱟᱹᱱᱩᱱ᱾ ᱤᱧ ᱫᱚ ᱤᱧ ᱞᱮᱠᱟ ᱥᱟᱱᱛᱟᱞᱤ ᱯᱟᱹᱨᱥᱤ ᱮᱭᱤᱴ ᱥᱤᱰᱩᱞ ᱨᱮ ᱟᱸᱜᱚᱪᱚᱜ ᱢᱟ, ᱱᱚᱣᱟ ᱨᱮᱭᱟᱜ ᱞᱟᱲᱟᱣᱱᱟᱧ ᱮᱦᱚᱵ ᱠᱮᱜᱼᱟ᱾ ᱯᱩᱨᱟᱹ ᱵᱷᱟᱨᱚᱛ ᱨᱮ ᱟᱵᱚ ᱨᱮᱞᱤ, ᱢᱤᱴᱤᱝ, ᱡᱩᱞᱩᱥ, ᱥᱟᱜᱟᱲ ᱵᱚ ᱮᱦᱚᱵ ᱠᱮᱜᱼᱟ, ᱨᱮᱞ ᱨᱳᱰ ᱵᱚ ᱡᱟᱢ ᱠᱮᱜᱼᱟ᱾ ᱛᱚ ᱵᱤᱡᱮᱯᱤ ᱯᱟᱨᱴᱤ ᱪᱮ ᱥᱚᱨᱠᱟᱨ ᱫᱚ ᱵᱟᱭ ᱢᱮᱛᱟᱫ ᱫᱤᱧᱟ ᱱᱚᱣᱟ ᱠᱚ ᱠᱟᱹᱢᱤ ᱢᱮ᱾ ᱛᱚ ᱤᱧ ᱫᱚ ᱤᱧᱟᱹᱜ ᱟᱹᱫᱤᱵᱟᱹᱥᱤ ᱮᱡᱮᱱᱰᱟᱧ ᱥᱟᱢᱟᱝ ᱠᱮᱜᱼᱟ᱾ ᱟᱨ ᱩᱱᱠᱩ ᱪᱤᱞᱤ ᱠᱚᱣᱟᱜ ᱠᱟᱛᱷᱟ ᱦᱚᱸ ᱵᱟᱹᱧ ᱟᱸᱡᱚᱢ ᱞᱟᱜᱼᱟ᱾ ᱵᱤᱡᱮᱯᱤ ᱯᱟᱨᱴᱤ ᱢᱤᱫ ᱫᱷᱟᱣ ᱣᱟᱨᱱᱤᱝ ᱞᱮᱴᱟᱨ ᱠᱚ ᱮᱢᱟᱫ ᱫᱤᱧᱟ, ᱯᱟᱨᱴᱤ ᱠᱷᱚᱡ ᱞᱮ ᱚᱰᱚᱠ ᱢᱮ, ᱢᱮᱛᱟᱫ ᱠᱚᱣᱟ ᱚᱰᱚᱠ ᱠᱷᱟᱱ ᱚᱰᱚᱠ ᱠᱟᱹᱧ ᱯᱮ, ᱟᱹᱫᱤᱵᱟᱹᱥᱤ ᱥᱚᱢᱟᱡᱽ ᱠᱷᱚᱡ ᱫᱚ ᱵᱟᱯᱮ ᱚᱰᱚᱠ ᱫᱟᱲᱮᱭᱟᱹᱧᱟ᱾ ᱛᱟᱭᱚᱢ ᱩᱱᱠᱩ ᱦᱚᱸᱠᱚ ᱛᱷᱤᱨ ᱞᱮᱯᱲᱟᱭᱮᱱᱟ᱾ ᱛᱚ ᱢᱮᱱ ᱨᱮᱭᱟᱜ ᱠᱟᱛᱷᱟ ᱡᱮ 99% ᱟᱵᱚᱨᱮᱱ ᱟᱹᱫᱤᱵᱟᱹᱥᱤ ᱮᱢᱮᱞᱮ ᱮᱢᱯᱤ ᱟᱨ ᱯᱚᱧᱪᱟᱭᱮᱛ ᱨᱮᱱ ᱦᱚᱸ, ᱡᱤᱞᱟ ᱯᱚᱨᱤᱥᱚᱫ ᱪᱮ ᱯᱚᱧᱪᱟᱭᱮᱛ ᱪᱮ ᱚᱧᱪᱚᱞ ᱨᱮᱱ ᱦᱮᱰ ᱪᱮ ᱵᱟᱠᱷᱟᱱ ᱵᱞᱚᱠ ᱨᱮᱱ ᱦᱮᱰ, ᱱᱩᱠᱩ ᱠᱚᱦᱚᱸ ᱟᱹᱫᱤᱵᱟᱹᱥᱤᱭᱟᱜ ᱵᱷᱳᱴ ᱛᱮᱫᱚ ᱵᱟᱠᱚ ᱫᱟᱲᱮᱜ ᱠᱟᱱᱟ᱾ ᱫᱤᱠᱩᱣᱟᱜ ᱯᱩᱭᱥᱟᱹ, ᱪᱷᱟᱹᱛᱤᱠᱟᱜ ᱯᱩᱭᱥᱟᱹ, ᱪᱷᱟᱹᱛᱤᱠᱟᱜ ᱵᱩᱫᱽᱫᱷᱤ ᱟᱨ ᱪᱷᱟᱹᱛᱤᱠᱟᱜ ᱵᱷᱳᱴ ᱛᱮᱜᱮ ᱠᱚ ᱫᱟᱲᱮᱜ ᱠᱟᱱᱟ᱾ ᱟᱨ ᱤᱱᱟᱹ ᱵᱟᱫ ᱪᱷᱟᱹᱛᱤᱠ ᱜᱮ ᱴᱷᱤᱠᱟᱹᱫᱟᱨ ᱨᱮᱭᱟᱜ ᱠᱟᱹᱢᱤ ᱦᱚᱸᱠᱚ ᱮᱢᱟ ᱠᱚ ᱠᱟᱱᱟ, ᱪᱷᱟᱹᱛᱤᱠ ᱞᱟᱹᱜᱤᱫ ᱜᱮ ᱰᱷᱮᱨ ᱠᱚ ᱫᱟᱹᱲ ᱫᱷᱩᱯᱟ᱾ ᱛᱚ ᱱᱚᱝᱠᱟᱛᱮ ᱫᱩᱥᱨᱟ ᱥᱤᱥᱴᱮᱢ ᱯᱷᱮᱞᱤᱭᱟᱨ ᱫᱚ ᱱᱚᱣᱟ ᱠᱟᱱᱟ ᱡᱮ ᱟᱵᱚᱨᱮᱱ MLA, MP ᱠᱚᱫᱚ ᱟᱵᱚ ᱞᱟᱹᱜᱤᱫ ᱫᱚ ᱥᱟᱹᱨᱤᱜᱮ ᱵᱟᱠᱚ ᱨᱚᱲᱮᱫᱼᱟ᱾ ᱟᱫᱚ ᱱᱚᱰᱮ ᱤᱧ ᱟᱨ ᱢᱤᱫᱴᱟᱝ ᱠᱟᱛᱷᱟ ᱟᱯᱮ ᱵᱩᱡᱷᱟᱹᱣ ᱥᱟᱱᱟᱧ ᱠᱟᱱᱟ᱾ ᱟᱵᱚᱣᱟᱜ ᱥᱚᱢᱟᱡᱽ ᱨᱮ ᱥᱟᱸᱜᱮ ᱦᱚᱲ ᱱᱚᱣᱟ ᱠᱚ ᱪᱮᱫ ᱟᱠᱟᱫᱼᱟ ᱡᱮ MLA, MP